ᱦᱚᱞᱟ 29 ᱢᱮ ᱦᱤᱞᱳᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱱᱚᱛ ᱠᱩᱢᱩᱴ ᱟᱜ ᱟᱹᱭᱩᱨ ᱛᱮ ᱥᱟᱶ ᱥᱟᱶᱛᱮ ᱵᱤᱨ ᱵᱩᱨᱩ ᱴᱚᱴᱷᱟ ᱨᱮᱭᱟᱜ ᱡᱷᱚᱛᱚᱢ ᱡᱮᱞᱟ ᱨᱮᱱ ᱢᱟᱹᱡᱷᱤ ᱯᱟᱨᱜᱟᱱᱟ ᱢᱚᱦᱚᱞ ᱨᱮᱱ ᱞᱤᱰᱟᱨ ᱠᱚ ᱥᱟᱝᱥᱚᱫ ᱚᱵᱷᱤᱥᱮᱠ ᱵᱮᱱᱟᱨᱡᱤ ᱥᱟᱶ ᱜᱷᱟᱴᱟᱞ ᱵᱤᱫᱽᱫᱟᱥᱟᱜᱚᱨ ᱰᱟᱹᱦᱤ ᱨᱮ ᱥᱟᱯᱲᱟᱣ ᱢᱤᱫ ᱟᱠᱷᱲᱟ ᱨᱮᱠᱚ ᱧᱟᱯᱟᱢ ᱮᱱᱟ᱾ ᱟᱹᱫᱤᱵᱟᱹᱥᱤ ᱦᱚᱲ ᱦᱚᱯᱚᱱᱟᱜ ᱡᱩᱫᱟᱹ ᱡᱩᱫᱟᱹ ᱫᱟᱹᱵᱤ ᱠᱚ ᱟᱛᱮᱫ ᱢᱤᱫ ᱢᱮᱢᱳᱨᱮᱱᱰᱟᱢ ᱠᱚ ᱪᱟᱞ ᱟᱠᱟᱫᱟ᱾ ᱫᱟᱹᱵᱤ ᱠᱚ ᱢᱩᱫᱽᱨᱮ ᱦᱩᱭᱩᱜ ᱠᱟᱱᱟ ᱥᱟᱱᱛᱟᱲᱤ ᱢᱤᱰᱤᱭᱟᱢ ᱞᱟᱹᱜᱤᱫ ᱥᱮᱪᱮᱫ ᱵᱳᱨᱰ ᱵᱮᱨᱮᱫ, ᱠᱩᱬᱵᱤ ᱠᱚ ᱮᱥᱴᱤ ᱨᱮ ᱥᱮᱞᱮᱫ ᱠᱚ ᱵᱤᱥᱚᱭ ᱟᱛᱮᱫ ᱯᱚᱱᱚᱛ ᱥᱚᱨᱠᱟᱨᱟᱜ ᱵᱷᱩᱢᱤᱠᱟ ᱪᱮᱫ, ᱥᱟᱶᱛᱮ ᱯᱷᱮᱠ ᱮᱥᱴᱤ ᱥᱟᱨᱴᱤᱯᱷᱤᱠᱮᱴ ᱵᱟᱹᱛᱤᱞ ᱠᱟᱜ ᱞᱮᱠᱟᱱ ᱫᱟᱹᱵᱤ ᱠᱚᱦᱚᱸ ᱛᱟᱦᱮᱸ ᱠᱟᱱᱟ᱾ ᱥᱟᱝᱥᱚᱫ ᱚᱵᱷᱤᱥᱮᱠ ᱵᱮᱱᱟᱨᱡᱤ ᱫᱟᱹᱵᱤ ᱠᱚ ᱯᱩᱨᱩᱱ ᱨᱮᱭᱟᱜ ᱟᱥ ᱮ ᱮᱢ ᱟᱠᱟᱱᱟ ᱢᱮᱱᱛᱮ ᱵᱟᱲᱟᱭ ᱠᱟᱱᱟ᱾ ᱞᱟᱹᱭ ᱛᱚᱨᱟ ᱞᱮᱠ ᱠᱟᱱᱟ, ᱦᱟᱞᱮ ᱜᱮ ᱵᱟᱸᱠᱩᱲᱟ ᱨᱮᱭᱟᱜ ᱨᱟᱲ ᱮᱠᱟᱰᱮᱢᱤ ᱨᱮ ᱠᱩᱬᱵᱤ ᱠᱚᱣᱟᱜ ᱮᱥᱴᱤ ᱨᱮ ᱥᱮᱞᱮᱫᱚᱜ ᱵᱤᱨᱩᱫᱷ ᱛᱮ ᱟᱹᱫᱤᱵᱟᱹᱥᱤ ᱥᱚᱝᱜᱚᱴᱷᱚᱱ ᱠᱚ ᱫᱟᱨᱟᱭ ᱠᱟᱱ 8 ᱡᱩᱱ 24 ᱜᱷᱚᱱᱴᱟ ᱨᱮᱭᱟᱜ ᱵᱚᱱᱫᱷ ᱠᱚ ᱦᱚᱦᱚ ᱟᱠᱟᱫᱟ᱾ ᱡᱚᱦᱟᱨ ᱜᱮ ᱥᱟᱱᱟᱢ ᱠᱚ᱾ ᱛᱮᱦᱮᱧ ᱱᱚᱜᱼᱚᱭ ᱵᱟᱸᱠᱩᱲᱟ ᱡᱮᱞᱟ ᱨᱮᱱᱟᱜ ᱵᱟᱸᱠᱩᱲᱟ ᱵᱟᱡᱟᱨ ᱨᱟᱲ ᱮᱠᱟᱰᱮᱢᱤ ᱨᱮ ᱜᱚᱴᱟ ᱯᱚᱪᱷᱤᱢ ᱵᱟᱝᱞᱟ ᱡᱟᱠᱟᱛ ᱨᱮᱱ ᱥᱟᱱᱟᱢ ᱟᱹᱫᱤᱵᱟᱹᱥᱤ ᱢᱟᱹᱱᱢᱤ ᱠᱚ, ᱟᱹᱫᱤᱵᱟᱹᱥᱤ ᱚᱨᱜᱟᱱᱟᱭᱡᱮᱥᱚᱱ ᱨᱮᱱ ᱟᱵᱚᱨᱮᱱ ᱟᱹᱭᱩᱨᱤᱭᱟᱹ ᱠᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱱᱚᱛ ᱠᱩᱢᱩᱴᱟᱜ ᱦᱚᱦᱚᱛᱮ ᱥᱟᱱᱟᱢ ᱠᱚ ᱱᱚᱰᱮ ᱠᱚ ᱡᱟᱣᱨᱟ ᱞᱮᱱᱟ᱾ ᱟᱵᱚᱨᱮᱱ ᱟᱹᱭᱩᱨᱤᱭᱟᱹ ᱠᱚ ᱱᱚᱣᱟ ᱠᱚ ᱴᱷᱟᱲᱚ ᱜᱚᱴᱟ ᱠᱮᱫᱟ ᱡᱮ ᱦᱚᱸᱜᱼᱚᱭ ᱱᱤᱛᱚᱜ ᱵᱚᱱ ᱧᱮᱞ ᱮᱫᱟ ᱟᱵᱚᱨᱮᱱ ᱠᱩᱲᱵᱤ ᱵᱚᱭᱦᱟ ᱠᱚ ᱱᱩᱱᱟᱹᱜ ᱠᱚ ᱟᱱᱫᱳᱲ ᱮᱫᱟ, ᱰᱟᱦᱟᱨ ᱠᱚ ᱮᱥᱮᱫ ᱮᱫᱟ, ᱨᱮᱞ ᱠᱚ ᱮᱥᱮᱫ ᱮᱫᱟ, ᱟᱨ ᱢᱟᱡᱷᱮ ᱢᱟᱡᱷᱮ ᱫᱚ ᱟᱵᱚ ᱦᱚᱸ ᱫᱚᱢᱮ ᱠᱚ ᱨᱚᱲᱮᱫ ᱵᱚᱱᱟ, ᱟᱨ ᱟᱵᱚ ᱥᱟᱞᱟᱜ ᱛᱟᱯᱟᱢ ᱠᱷᱟᱹᱯᱟᱹᱨᱤ ᱨᱮᱱᱟᱜ ᱢᱤᱫᱴᱟᱝ ᱡᱟᱭᱜᱟ ᱨᱮ ᱯᱳᱸᱪᱷᱟᱣ ᱟᱠᱟᱱᱟ᱾ ᱢᱮᱱᱠᱷᱟᱱ ᱟᱵᱚ ᱫᱚ ᱚᱠᱚᱭ ᱡᱟᱹᱛ ᱵᱤᱨᱩᱫᱷ ᱨᱮᱦᱚᱸ ᱵᱟᱵᱚᱱ ᱟᱱᱫᱳᱞᱚᱱ ᱟᱠᱟᱫᱟ, ᱡᱟᱹᱛ ᱵᱤᱨᱩᱫᱷ ᱨᱮ ᱵᱟᱵᱚᱱ ᱨᱚᱲ ᱟᱠᱟᱫᱟ ᱟᱨ ᱵᱟᱵᱚᱱ ᱨᱚᱲᱟ᱾ ᱟᱨ ᱡᱟᱹᱛᱤ ᱟᱱᱫᱳᱞᱚᱱ ᱟᱭᱟᱜ ᱜᱚᱱᱚᱛᱟᱱᱛᱨᱤᱠ ᱯᱚᱫᱽᱫᱷᱚᱛᱤ ᱛᱮ ᱡᱟᱦᱟᱸ ᱟᱱᱫᱳᱞᱚᱱ, ᱚᱱᱟ ᱟᱱᱫᱳᱞᱚᱱ ᱪᱟᱞᱟᱜᱼᱟ᱾ ᱥᱟᱶ ᱥᱟᱶᱛᱮ ᱛᱮᱦᱮᱧ ᱟᱵᱚ ᱡᱩᱫᱤ ᱜᱟᱹᱦᱤᱨ ᱥᱮᱫ ᱵᱚ ᱩᱭᱦᱟᱹᱨᱟ ᱡᱮ ᱠᱩᱲᱵᱤ ᱠᱚ ᱡᱩᱫᱤ ᱠᱚ ᱮᱥᱴᱤᱜᱼᱟ, ᱛᱟᱦᱞᱮ ᱚᱠᱟ ᱠᱚᱴᱷᱮᱱ ᱪᱚ ᱟᱵᱚᱣᱟᱜ ᱟᱹᱭᱫᱟᱹᱨ ᱠᱚ ᱢᱩᱰᱨᱩᱡᱚᱜᱼᱟ᱾ ᱱᱚᱣᱟ ᱫᱚ ᱥᱟᱹᱨᱤ ᱠᱟᱛᱷᱟ ᱠᱟᱱᱟ, ᱞᱟᱹᱭᱛᱮ ᱞᱟᱡᱟᱣ ᱨᱮᱱᱟᱜ ᱪᱮᱫ ᱵᱟᱝ ᱠᱟᱱᱟ, ᱥᱟᱹᱨᱤ ᱠᱟᱛᱷᱟ ᱠᱟᱱᱟ᱾ ᱱᱚᱣᱟ ᱛᱮᱦᱮᱧ ᱟᱵᱚ ᱟᱛᱳ ᱫᱤᱥᱚᱢ ᱚᱲᱟᱜ ᱫᱩᱣᱟᱹᱨ ᱨᱮᱱ ᱥᱟᱱᱟᱢ ᱠᱚ, ᱯᱟᱹᱴᱷᱩᱣᱟᱹ ᱠᱚ, ᱥᱟᱱᱟᱢ ᱠᱚ ᱵᱩᱡᱷᱟᱹᱣ ᱛᱟᱵᱚᱱᱟ᱾ ᱟᱨ ᱚᱱᱟ ᱠᱷᱟᱹᱛᱤᱨ ᱛᱮᱜᱮ ᱛᱮᱦᱮᱧ ᱱᱩᱱ ᱢᱟᱨᱟᱝ ᱢᱤᱫᱴᱟᱝ ᱥᱚᱝᱠᱚᱴ ᱨᱮᱵᱚᱱ ᱥᱮᱴᱮᱨ ᱟᱠᱟᱱᱟ᱾ ᱟᱨ ᱚᱱᱟ ᱥᱚᱝᱠᱚᱴ ᱠᱷᱚᱱ ᱯᱟᱨᱟᱝᱜᱚᱛ ᱧᱟᱢ ᱞᱟᱹᱜᱤᱫ ᱛᱮᱦᱮᱧ ᱡᱟᱦᱟᱸ ᱯᱚᱱᱚᱛ ᱢᱚᱦᱚᱞ ᱥᱟᱶᱛᱮ ᱮᱴᱟᱜ ᱮᱴᱟᱜ ᱟᱹᱫᱤᱵᱟᱹᱥᱤ ᱚᱨᱜᱟᱱᱟᱭᱡᱮᱥᱚᱱ ᱠᱚ ᱡᱟᱦᱟᱸ ᱴᱷᱟᱲᱚ ᱜᱚᱴᱟ ᱠᱮᱫᱟ ᱠᱚ, ᱫᱟᱨᱟᱭ ᱠᱟᱱ 8 ᱡᱩᱱ 2023 ᱜᱚᱴᱟ ᱯᱚᱱᱚᱛ, ᱯᱚᱪᱷᱤᱢ ᱵᱟᱝᱞᱟ ᱯᱚᱱᱚᱛ ᱵᱟᱝᱞᱟ ᱵᱚᱱᱫᱷ ᱦᱚᱦᱚᱭᱮᱱᱟ 24 ᱜᱷᱚᱱᱴᱟ ᱨᱮᱱᱟᱜ᱾ ᱱᱚᱣᱟ ᱵᱟᱝᱞᱟ ᱵᱚᱱᱫᱷ ᱟᱯᱟᱱ ᱟᱹᱯᱤᱱ ᱮᱞᱟᱠᱟ ᱨᱮ ᱢᱚᱡᱽ ᱛᱮ ᱥᱟᱨ ᱥᱟᱹᱜᱩᱱ ᱞᱟᱹᱜᱤᱫ ᱟᱛᱳ ᱫᱤᱥᱚᱢ ᱠᱷᱚᱱ, ᱯᱤᱲ ᱠᱷᱚᱱ, ᱢᱩᱞᱩᱠ ᱠᱷᱚᱱ, ᱛᱚᱞᱞᱟᱴ ᱠᱷᱚᱱ, ᱡᱮᱞᱟ ᱠᱷᱚᱱ, ᱥᱟᱱᱟᱢ ᱛᱷᱚᱠ ᱨᱮᱱ ᱟᱵᱚᱨᱮᱱ ᱡᱟᱦᱟᱸᱭ ᱟᱹᱭᱩᱨᱤᱭᱟᱹ ᱠᱚ ᱢᱮᱱᱟᱜ ᱵᱚᱱᱟ, ᱢᱟᱹᱡᱷᱤ ᱵᱟᱵᱟ ᱠᱚ, ᱯᱤᱲ ᱯᱟᱨᱜᱟᱱᱟ ᱵᱟᱵᱟ ᱠᱚ, ᱢᱩᱞᱩᱠ ᱯᱟᱨᱜᱟᱱᱟ ᱵᱟᱵᱟ ᱠᱚ, ᱛᱚᱞᱟᱴ ᱯᱟᱨᱜᱟᱱᱟ ᱵᱟᱵᱟ ᱠᱚ, ᱡᱮᱞᱟ ᱯᱟᱨᱜᱟᱱᱟ ᱵᱟᱵᱟ ᱠᱚ, ᱥᱟᱱᱟᱢ ᱠᱚ ᱥᱟᱨ ᱥᱟᱹᱜᱩᱱ ᱛᱟᱵᱚᱱ ᱯᱮ, ᱟᱛᱳ ᱮᱞᱟᱠᱟ ᱨᱮ ᱪᱟᱨᱪᱟᱣ ᱛᱟᱵᱚᱱ ᱯᱮ᱾ ᱫᱟᱨᱟᱭ ᱠᱟᱱ 8 ᱡᱩᱱ ᱨᱮᱱᱟᱜ ᱵᱟᱝᱞᱟ ᱵᱚᱱᱫ, ᱵᱚᱱᱫ ᱞᱮᱠᱟ ᱠᱚᱨᱟᱣ ᱦᱩᱭᱩᱜᱼᱟ᱾ ᱯᱨᱚᱥᱟᱥᱚᱱ, ᱥᱚᱨᱠᱟᱨ ᱴᱷᱮᱱ ᱢᱤᱫᱴᱟᱝ ᱵᱟᱨᱛᱟ ᱠᱩᱞ ᱦᱩᱭᱩᱜᱼᱟ ᱡᱮ ᱱᱚᱣᱟ ᱡᱚᱝᱜᱚᱞ ᱢᱚᱦᱚᱞ ᱥᱮ ᱱᱚᱣᱟ ᱛᱟᱢᱟᱢ ᱯᱚᱪᱷᱤᱢ ᱵᱟᱝᱞᱟ ᱨᱮᱱ ᱟᱹᱫᱤᱵᱟᱹᱥᱤ ᱠᱚ ᱟᱠᱚᱣᱟᱜ ᱟᱹᱭᱫᱟᱹᱨ ᱫᱚᱦᱚᱭ ᱞᱟᱹᱜᱤᱫ, ᱟᱠᱚᱣᱟᱜ ᱟᱹᱭᱫᱟᱹᱨ ᱵᱟᱧᱪᱟᱣ ᱞᱟᱹᱜᱤᱫ, ᱟᱠᱚᱣᱟᱜ ᱜᱚᱱᱚᱛᱟᱱᱛᱨᱤᱠ ᱟᱹᱭᱫᱟᱹᱨ, ᱥᱟᱝᱵᱤᱫᱷᱟᱱᱤᱠ ᱟᱹᱭᱫᱟᱹᱨ ᱵᱟᱧᱪᱟᱣ ᱞᱟᱹᱜᱤᱫ ᱞᱟᱹᱲᱦᱟᱹᱭ ᱫᱚᱠᱚ ᱮᱦᱚᱵ ᱠᱮᱫᱟ᱾ ᱵᱟᱝᱞᱟ ᱵᱚᱱᱫ ᱟᱛᱮ ᱜᱮ ᱮᱦᱚᱵ ᱮᱱᱟ᱾ ᱫᱟᱨᱟᱠᱟᱱ ᱫᱤᱱ ᱨᱮ ᱞᱟᱹᱲᱦᱟᱹᱭ ᱨᱮᱱᱟᱜ ᱫᱷᱟᱨᱟ ᱚᱠᱟ ᱥᱮᱫ ᱪᱟᱞᱟᱜᱼᱟ, ᱚᱱᱟ ᱫᱚ ᱚᱠᱛᱚ ᱜᱮᱭ ᱢᱮᱱᱟ᱾ ᱢᱟ ᱛᱚᱵᱮ ᱥᱟᱱᱟᱢ ᱠᱚ᱾ ᱱᱤᱭᱟᱹ ᱪᱟᱸᱫᱚ ᱨᱮᱱᱟᱜ ᱯᱟᱨᱚᱢᱮᱱ 26 ᱢᱮ ᱦᱤᱞᱳᱜ ᱟᱥᱟᱢ ᱯᱚᱱᱚᱛ ᱠᱳᱠᱲᱟᱡᱷᱟᱲ ᱡᱮᱞᱟ ᱨᱮᱭᱟᱜ ᱡᱚᱭᱯᱩᱨ ᱢᱚᱝᱜᱞᱟ ᱡᱷᱚᱲᱟ ᱨᱮ ᱫᱟᱨᱟᱭ ᱠᱟᱱ 168 ᱟᱱᱟᱜ ᱟᱹᱫᱤᱵᱟᱹᱥᱤ ᱡᱟᱹᱛᱤᱭᱟᱹᱨᱤ ᱨᱟᱱᱟᱡᱚᱴ ᱢᱟᱦᱟ ᱫᱚ ᱮᱴᱟᱜ ᱯᱚᱱᱚᱛ ᱠᱚᱨᱮ ᱞᱮᱠᱟ ᱟᱥᱟᱢ ᱯᱚᱱᱚᱛ ᱠᱳᱠᱲᱟᱡᱷᱟᱲ ᱨᱮᱦᱚᱸ ᱟᱹᱰᱤ ᱡᱟᱸᱠ ᱡᱚᱢᱚᱠ ᱢᱟᱱᱟᱣ ᱯᱟᱞᱟᱣ ᱨᱮᱭᱟᱜ ᱜᱚᱴᱟᱣ ᱠᱟᱱᱟ᱾ All Adivasi Students Association of Assam ᱟᱜ ᱠᱩᱨᱩᱢᱩᱴᱩ ᱛᱮ ᱟᱨ ᱢᱚᱬᱮ ᱜᱚᱴᱟᱝ ᱦᱟᱹᱛᱤᱭᱟᱹᱨ ᱥᱤᱫᱩᱯ ᱟᱹᱫᱤᱵᱟᱹᱥᱤ ᱥᱚᱝᱜᱚᱴᱷᱚᱱ ᱠᱚ ᱟᱠᱢᱟ, BCF, ᱟᱯᱟ, STF, ᱟᱱᱞᱟ ᱟᱨ ᱡᱟᱦᱮᱨ ᱥᱟᱹᱜᱩᱱ ᱵᱟᱭᱥᱤ ᱟᱹᱫᱤᱵᱟᱹᱥᱤ ᱥᱮᱵᱟ ᱥᱚᱢᱤᱛᱤᱭᱟᱜ ᱜᱚᱲᱚ ᱛᱮ ᱢᱤᱫ ᱟᱛᱟᱝ ᱫᱟᱨᱟᱢ ᱠᱚᱢᱤᱴᱤ ᱵᱮᱨᱮᱫ ᱮᱱᱟ᱾ ᱚᱱᱟ ᱟᱛᱟᱝ ᱫᱟᱨᱟᱢ ᱠᱚᱢᱤᱴᱤ ᱨᱮᱱ ᱯᱟᱨᱥᱮᱛ ᱞᱮᱠᱟᱛᱮ ᱫᱤᱞᱤᱯ ᱢᱩᱨᱢᱩ, ᱡᱮᱱᱟᱨᱮᱞ ᱥᱮᱠᱨᱮᱴᱟᱨᱤ ᱞᱮᱠᱟᱛᱮ ᱯᱚᱞ ᱴᱩᱰᱩ, ᱴᱨᱮᱡᱟᱨᱟᱨ ᱞᱮᱠᱟᱛᱮ ᱵᱤᱥᱟᱞ ᱠᱚᱨᱢᱚᱠᱟᱨ ᱢᱮᱥᱟ 51 ᱡᱚᱱᱟᱜ ᱠᱚᱢᱤᱴᱤ ᱵᱮᱨᱮᱫ ᱮᱱᱟ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱡᱚᱦᱟᱨ᱾ ᱛᱮᱦᱮᱧ ᱱᱚᱣᱟ ᱡᱚᱭᱯᱩᱨ ᱢᱚᱝᱞᱟᱡᱷᱚᱨᱟ ᱦᱟᱭ ᱥᱠᱩᱞ ᱨᱮ ᱟᱞᱮ ᱢᱤᱫ ᱜᱟᱯᱟᱞᱢᱟᱨᱟᱣ ᱞᱮ ᱫᱩᱲᱩᱵ ᱮᱱᱟ᱾ ᱚᱱᱟ ᱫᱚ ᱟᱹᱰᱤ ᱜᱩᱨᱩᱛᱛᱚᱯᱩᱨᱱᱚ ᱜᱟᱞᱢᱟᱨᱟᱣ ᱜᱮ ᱛᱮᱦᱮᱧ ᱦᱩᱭᱱᱟ᱾ ᱟᱨ ᱚᱠᱟ ᱫᱚ ᱫᱟᱨᱟᱭ ᱠᱟᱱ 168 ᱫᱷᱟᱣ ᱥᱤᱫᱟᱹ ᱠᱟᱹᱱᱦᱩ ᱨᱟᱱᱟᱡᱚᱛ ᱢᱟᱦᱟ ᱥᱮ ᱚᱠᱟᱴᱟᱜ ᱦᱩᱞ ᱢᱟᱦᱟ ᱵᱚᱱ ᱢᱮᱛᱟᱜ ᱠᱟᱱ, ᱚᱱᱟ ᱫᱚ ᱱᱤᱭᱟᱹ ᱫᱚᱢ ᱱᱚᱣᱟ ᱡᱚᱭᱯᱩᱨ ᱢᱚᱝᱞᱟᱡᱷᱚᱨᱟ ᱥᱠᱩᱞ ᱯᱷᱤᱞᱰ ᱨᱮᱜᱮ ᱦᱩᱭᱩᱜᱼᱟ᱾ ᱟᱨ ᱛᱮᱦᱮᱧ All Adivasi Student Association of Assam, ᱚᱠᱟ ᱫᱚ ᱠᱷᱟᱴᱚ ᱛᱮᱵᱚᱱ ᱢᱮᱱᱟ ᱟᱥᱟ, ᱥᱮᱱᱴᱨᱟᱞ ᱠᱚᱢᱤᱴᱤᱭᱟᱜ ᱟᱹᱭᱩᱨ ᱛᱮ ᱟᱨ ᱠᱚᱠᱲᱟᱡᱷᱟᱲ ᱡᱤᱞᱟᱹ ᱵᱟᱹᱭᱥᱤᱭᱟᱜ ᱜᱚᱲᱚ ᱥᱚᱯᱚᱦᱚᱫ ᱛᱮ ᱟᱨ ᱥᱟᱶ ᱥᱚᱸᱜᱮ ᱛᱮ ᱛᱮᱦᱮᱧ ᱱᱚᱣᱟ ᱮᱞᱟᱠᱟ ᱨᱮᱱ ᱥᱮ ᱠᱚᱠᱲᱟᱡᱷᱟᱲ ᱰᱤᱥᱴᱨᱤᱠᱴ ᱟᱱᱰᱟᱨ ᱨᱮ ᱛᱤᱱᱟᱹᱜ ᱥᱚᱝᱜᱚᱴᱷᱚᱱ ᱠᱚ ᱢᱮᱱᱟᱜᱼᱟ, ᱛᱤᱱᱟᱹᱜ ᱟᱵᱚ ᱵᱷᱟᱛᱨᱤ ᱥᱚᱝᱜᱚᱴᱷᱚᱱ ᱢᱮᱱᱟᱜᱼᱟ, ᱛᱮᱦᱮᱧ ᱟᱠᱢᱟ, BCF, ᱟᱱᱞᱟ ᱟᱨ ᱱᱚᱝᱠᱟ ᱜᱮ JSP ᱨᱮᱱ ᱥᱮᱱᱴᱨᱟᱞ ᱠᱚᱢᱤᱴᱤ ᱨᱮᱱ ᱢᱟᱦᱟᱥᱚᱭ ᱠᱚ ᱛᱟᱦᱮᱸ ᱠᱟᱱᱟ, ᱥᱟᱶ ᱥᱚᱸᱜᱮ ᱛᱮ ᱟᱹᱫᱤᱵᱟᱹᱥᱤ ᱥᱮᱵᱟ ᱥᱚᱢᱤᱛᱤ, ᱡᱚᱛᱚ ᱦᱚᱲᱟᱜ ᱛᱮᱦᱮᱧᱟᱜ ᱥᱚᱞᱦᱟ ᱟᱨ ᱜᱚᱴᱟ ᱞᱮᱠᱟᱛᱮ ᱫᱟᱨᱟᱭ ᱠᱟᱱ ᱨᱟᱱᱟᱡᱚᱛ ᱢᱟᱦᱟ ᱱᱚᱰᱮ ᱟᱹᱰᱤ ᱡᱟᱠ ᱡᱚᱢᱚᱠ ᱦᱩᱭᱩᱜᱼᱟ᱾ ᱟᱞᱮ ᱱᱮᱦᱚᱨ ᱞᱮ ᱫᱚᱦᱚᱭᱮᱫ ᱠᱟᱱᱟ, ᱡᱮᱢᱚᱱ ᱡᱚᱛᱚ ᱟᱵᱚ ᱟᱥᱟᱢᱵᱟᱥᱤ ᱛᱤᱱᱟᱹᱜ ᱟᱹᱫᱤᱵᱟᱹᱥᱤ ᱵᱚᱭᱦᱟ ᱠᱚ ᱡᱮᱢᱚᱱ ᱟᱹᱰᱤ ᱡᱟᱠ ᱡᱚᱢᱚᱠ ᱥᱟᱞᱟᱜ ᱦᱤᱡᱩᱜ ᱯᱮ ᱟᱨ ᱥᱮᱞᱮᱫᱚᱜ ᱯᱮ, ᱟᱨ ᱚᱠᱟᱴᱟᱜ ᱫᱤᱥᱟᱹ ᱫᱤᱱ ᱡᱮᱢᱚᱱ ᱟᱹᱰᱤ ᱢᱚᱡᱽ ᱛᱮᱵᱚᱱ ᱢᱟᱱᱟᱣ ᱫᱟᱲᱮᱭᱟᱜ, ᱱᱚᱣᱟ ᱜᱮ ᱟᱞᱮ ᱟᱥ ᱡᱚᱝᱟ᱾ ᱡᱚᱦᱟᱨ᱾ ᱛᱮᱦᱮᱧ ᱡᱚᱭᱯᱩᱨ ᱦᱟᱭ ᱥᱠᱩᱞ ᱨᱮ ᱠᱚᱠᱨᱟᱡᱷᱟᱨ ᱡᱤᱞᱟ ᱥᱚᱢᱤᱛᱤᱭᱟᱜ ᱩᱫᱽᱫᱳᱜᱽ ᱨᱮ ᱥᱮᱱᱴᱨᱟᱞ ᱠᱚᱢᱤᱴᱤᱭᱟᱜ ᱱᱤᱨᱫᱮᱥ ᱞᱮᱠᱟᱛᱮ ᱛᱮᱦᱮᱧ ᱢᱤᱫ ᱜᱩᱨᱩᱛᱛᱚᱯᱩᱨᱱᱚ ᱫᱩᱯᱲᱩᱵ ᱦᱩᱭ ᱞᱮᱱᱟ᱾ ᱟᱨ ᱚᱱᱟ ᱫᱩᱯᱲᱩᱵ ᱨᱮ ᱱᱚᱣᱟ ᱜᱮᱞᱮ ᱥᱚᱞᱦᱟ ᱠᱮᱫᱟ, ᱫᱟᱨᱟᱭ ᱠᱟᱱ 168 ᱛᱚᱢ ᱥᱤᱫᱟᱹ ᱠᱟᱹᱱᱦᱩ ᱦᱩᱞ ᱢᱟᱦᱟ, ᱥᱟᱱᱛᱟᱞ ᱦᱩᱞ ᱫᱤᱵᱚᱥ, ᱚᱱᱟ ᱫᱚ ᱱᱚᱣᱟ ᱡᱚᱭᱯᱩᱨ ᱯᱷᱤᱞᱰ ᱨᱮᱜᱮ ᱦᱩᱭᱩᱜᱼᱟ, ᱟᱹᱰᱤ ᱡᱟᱠ ᱡᱚᱢᱚᱠ ᱛᱮ᱾ ᱟᱨ ᱚᱱᱟ ᱫᱚ ᱛᱮᱦᱮᱧ ᱨᱤᱥᱮᱯᱥᱚᱱ ᱠᱚᱢᱤᱴᱤ ᱵᱮᱱᱟᱣ ᱮᱱᱟ, ᱨᱤᱥᱮᱯᱥᱚᱱ ᱠᱚᱢᱤᱴᱤ ᱫᱚ 51 ᱡᱚᱱᱤᱭᱟ ᱠᱚᱢᱤᱴᱤ ᱵᱮᱱᱟᱣ ᱮᱱᱟ᱾ ᱟᱨ ᱱᱚᱣᱟ ᱨᱮ ᱟᱹᱰᱤ ᱢᱚᱡᱽ ᱢᱚᱡᱽ ᱦᱚᱲ ᱥᱮᱞᱮᱫ ᱠᱚ ᱛᱟᱦᱮᱸ ᱠᱟᱱᱟ, ᱡᱮᱞᱮᱠᱟ ᱵᱚᱱ ᱢᱮᱱ ᱠᱮᱭᱟ JSB ᱨᱮᱱ ᱥᱮᱱᱴᱨᱟᱞ ᱯᱨᱮᱥᱤᱰᱮᱱᱴ ᱮ ᱛᱟᱦᱮᱸ ᱠᱟᱱᱟ ᱥᱮᱴᱮᱨ, ᱥᱟᱶᱛᱮ ᱥᱮᱵᱟ ᱥᱚᱢᱤᱛᱤ ᱨᱮᱱ ᱠᱚ ᱛᱟᱦᱮᱸ ᱠᱟᱱᱟ, ᱥᱟᱶᱛᱮ ᱟᱠᱢᱟ, BCF, ᱟᱞᱱᱟ, ᱵᱤᱨᱥᱟ, ᱟᱨ ᱚᱱᱠᱟ ᱢᱤᱫ ᱢᱤᱫ ᱵᱩᱫᱽᱫᱷᱤᱡᱤᱵᱤ ᱠᱚ᱾ ᱟᱨ ᱱᱚᱣᱟ ᱡᱚᱭᱯᱩᱨ ᱮᱨᱤᱭᱟ ᱨᱮᱱ ᱛᱤᱱᱟᱹᱜ ᱥᱚᱢᱟᱡᱽ ᱥᱩᱥᱟᱹᱨᱤᱭᱟᱹ ᱠᱟᱹᱢᱤᱭᱟᱹ ᱠᱚ ᱢᱮᱱᱟᱜ ᱠᱚᱣᱟ, ᱥᱚᱨᱠᱟᱨᱤ ᱜᱟᱶᱵᱩᱲᱟ, ᱥᱚᱢᱟᱡᱽ ᱢᱟᱹᱡᱷᱤ ᱯᱟᱨᱟᱱᱤᱠ ᱟᱨ ᱢᱤᱢᱤᱫ ᱛᱷᱚᱠ ᱨᱮᱱ ᱠᱚ ᱡᱚᱛᱚ ᱱᱚᱰᱮ ᱥᱮᱴᱮᱨ ᱠᱚ ᱛᱟᱦᱮᱸ ᱠᱟᱱᱟ᱾ ᱟᱨ ᱡᱚᱛᱚ ᱦᱚᱲᱟᱜ ᱥᱚᱞᱦᱟ ᱥᱮᱫ ᱛᱮ ᱛᱮᱦᱮᱧ ᱟᱹᱰᱤ ᱡᱟᱠ ᱡᱚᱢᱚᱠ ᱛᱮ ᱟᱹᱰᱤ ᱨᱟᱹᱥᱠᱟᱹ 51 ᱡᱚᱱᱤᱭᱟ ᱢᱤᱫᱴᱮᱱ ᱠᱚᱢᱤᱴᱤ ᱞᱮ ᱵᱮᱱᱟᱣ ᱠᱮᱫᱟ᱾ ᱟᱨ ᱚᱱᱟ ᱦᱚᱛᱮ ᱛᱮ ᱫᱟᱨᱟᱭ ᱠᱟᱱ 168 ᱛᱚᱢ ᱦᱩᱞ ᱢᱟᱦᱟ, ᱥᱟᱱᱛᱟᱞ ᱦᱩᱞ ᱫᱤᱵᱚᱥ ᱫᱚ ᱟᱹᱰᱤ ᱡᱟᱠ ᱡᱚᱢᱚᱠ ᱛᱮ ᱡᱚᱭᱯᱩᱨ ᱯᱷᱤᱞᱰ ᱨᱮ ᱦᱩᱭᱩᱜᱼᱟ᱾ ᱚᱱᱟᱜᱮ ᱛᱮᱦᱮᱧ ᱟᱯᱮ ᱞᱮ ᱫᱤᱥᱚᱢ ᱯᱮᱲᱟ ᱠᱚ, ᱟᱥᱟᱢ ᱫᱤᱥᱚᱢ ᱨᱮᱱ ᱡᱚᱛᱚ ᱫᱤᱥᱚᱢ ᱯᱮᱲᱟ ᱠᱚᱞᱮ ᱞᱟᱹᱭ ᱥᱚᱫᱚᱨ ᱟᱯᱮ ᱠᱟᱱᱟ᱾ ᱡᱚᱦᱟᱨ᱾ ᱤᱧᱟᱹᱜ ᱧᱩᱛᱩᱢ ᱫᱚ ᱨᱚᱵᱤᱱ ᱥᱚᱨᱮᱱ, ᱟᱠᱢᱟ ᱢᱮᱱ ᱜᱚᱴ ᱨᱮᱱ ᱚᱯᱷᱤᱥ ᱥᱮᱠᱨᱮᱴᱟᱨᱤ᱾ ᱛᱚ ᱥᱟᱱᱟᱢ ᱟᱥᱟᱢ ᱨᱮᱱ ᱥᱟᱱᱟᱢ ᱟᱹᱫᱤᱵᱟᱹᱥᱤ ᱵᱚᱭᱦᱟ ᱠᱚᱴᱷᱮᱱ ᱱᱮᱦᱚᱨ ᱛᱟᱦᱮᱱ ᱠᱟᱱᱟ ᱡᱮ ᱛᱚ ᱫᱟᱨᱟᱭ ᱠᱟᱱ 168 ᱛᱚᱢ ᱥᱤᱫᱟᱹ ᱠᱟᱹᱱᱦᱩ ᱦᱩᱞ ᱢᱟᱦᱟ, ᱚᱱᱟ ᱫᱚ ᱛᱮᱦᱮᱧ ᱢᱤᱫ ᱨᱤᱥᱮᱯᱥᱚᱱ ᱠᱚᱢᱤᱴᱤ ᱜᱚᱴᱷᱚᱱ ᱮᱱᱟ᱾ ᱱᱤᱭᱟᱹ ᱟᱥ ᱡᱚᱝ ᱠᱟᱛᱮ ᱡᱮ ᱫᱟᱨᱟᱭ ᱠᱟᱱ 30 ᱡᱩᱱ ᱡᱮᱢᱚᱱ ᱟᱹᱰᱤ ᱡᱟᱠ ᱡᱚᱢᱚᱠ ᱛᱮ ᱚᱸᱰᱮ ᱜᱚᱴᱟᱣ ᱠᱟᱱᱟ᱾ ᱫᱤᱥᱚᱢ ᱦᱚᱲ ᱴᱷᱮᱱ ᱱᱮᱦᱚᱨ ᱛᱟᱦᱮᱱ ᱠᱟᱱᱟ ᱡᱮᱢᱚᱱ ᱡᱚᱛᱚ ᱦᱚᱲᱟᱜ ᱜᱚᱲᱚ ᱥᱚᱯᱚᱦᱚᱫ ᱛᱮ ᱡᱮᱢᱚᱱ ᱱᱚᱰᱮ ᱟᱹᱰᱤ ᱡᱟᱠ ᱡᱚᱢᱚᱠ ᱦᱩᱭᱩᱜᱚᱜ᱾ ᱛᱚ ᱡᱚᱛᱚ ᱦᱚᱲᱟᱜ ᱚᱱᱟ ᱫᱤᱱ ᱨᱮ ᱥᱮᱴᱮᱨᱚᱜ ᱞᱟᱹᱜᱤᱫ ᱛᱮᱦᱮᱧᱟᱜ ᱱᱚᱣᱟ ᱨᱤᱥᱮᱯᱥᱚᱱ ᱠᱚᱢᱤᱴᱤ ᱥᱮᱫ ᱠᱷᱚᱱ ᱱᱮᱣᱛᱟ ᱛᱟᱦᱮᱱ ᱠᱟᱱᱟ᱾ ᱱᱤᱭᱟᱹ ᱜᱮ ᱟᱞᱮ ᱥᱮᱫ ᱠᱷᱚᱱ ᱱᱮᱦᱚᱨ᱾ ᱡᱚᱦᱟᱨ᱾